ᱛᱮᱦᱮᱧ ᱫᱚ ᱟᱹᱲᱟᱹ ᱟᱜᱟᱛ ᱨᱮᱭᱟᱜ ᱠᱟᱛᱷᱟ ᱪᱟᱨᱪᱟᱭ ᱦᱩᱭᱩᱜᱼᱟ᱾ ᱛᱚ ᱟᱹᱲᱟᱹ ᱟᱜᱟᱛ ᱢᱮᱱᱛᱮ ᱫᱚ ᱪᱮᱫ ᱵᱩᱡᱷᱟᱹᱜᱼᱟ? ᱱᱚᱣᱟ ᱟᱹᱲᱟᱹ ᱟᱜᱟᱛ, ᱟᱹᱲᱟᱹ ᱟᱜᱟᱛ ᱢᱮᱱᱛᱮ ᱫᱚ ᱱᱚᱣᱟ ᱦᱚᱸ ᱡᱚᱛᱚᱡ ᱨᱮᱭᱟᱜ ᱢᱤᱫᱴᱟᱝ ᱦᱟᱹᱴᱤᱧ ᱠᱟᱱ ᱜᱮᱭᱟ᱾ ᱛᱟᱦᱚᱞᱮ ᱟᱵᱚ ᱵᱟᱲᱟᱭ ᱠᱟᱫᱟ ᱵᱚᱱ ᱡᱮ ᱡᱚᱛᱚᱡ ᱫᱚ ᱯᱳᱭᱞᱳ ᱨᱮ ᱥᱚᱸᱜᱮᱱ ᱡᱚᱛᱚᱡ ᱢᱤᱫ ᱦᱟᱹᱴᱤᱧ, ᱟᱨ ᱢᱤᱫ ᱦᱟᱹᱴᱤᱧ ᱫᱚ ᱦᱩᱭᱩᱜ ᱠᱟᱱᱟ ᱛᱚᱸᱜᱮᱱ ᱡᱚᱛᱚᱡ᱾ ᱟᱨ ᱱᱚᱰᱮ ᱱᱚᱣᱟ ᱟᱹᱲᱟᱹ ᱟᱜᱟᱛ ᱦᱚᱸ ᱡᱚᱛᱚᱡ ᱨᱮᱭᱟᱜ ᱦᱟᱹᱴᱤᱧ ᱠᱟᱱ ᱜᱮᱭᱟ᱾ ᱛᱟᱦᱚᱞᱮ ᱢᱮᱱ ᱜᱟᱱᱚᱜᱼᱟ, ᱡᱚᱛᱚᱡ ᱫᱚ ᱯᱮ ᱦᱟᱹᱴᱤᱧ ᱛᱮ ᱦᱟᱹᱴᱤᱧ ᱢᱮᱱᱟᱜᱼᱟ᱾ ᱛᱤᱦᱤᱧ ᱫᱚ ᱚᱱᱟ ᱟᱹᱲᱟᱹ ᱟᱜᱟᱛ ᱡᱚᱛᱚᱡ ᱤᱫᱤ ᱠᱟᱛᱮᱫ ᱜᱮ ᱪᱟᱨᱪᱟᱭ ᱦᱩᱭᱩᱜᱼᱟ᱾ ᱛᱚ ᱱᱚᱰᱮ ᱢᱩᱲᱩᱫ ᱠᱟᱛᱷᱟ, ᱢᱮᱱᱮᱫ ᱰᱤᱯᱷᱤᱱᱮᱥᱚᱱ ᱨᱮ ᱪᱮᱫ ᱢᱮᱱᱟᱜᱼᱟ, ᱡᱮ ᱛᱤᱢᱤᱱ ᱡᱚᱛᱚᱡ ᱫᱚ ᱟᱨᱦᱚᱸ ᱢᱟᱲᱟᱝ ᱨᱮ ᱞᱟᱜᱟᱛᱚᱜᱼᱟ᱾ ᱚᱠᱟ ᱢᱟᱲᱟᱝ ᱨᱮ? ᱟᱹᱲᱟᱹ ᱠᱚ ᱢᱟᱲᱟᱝ ᱨᱮ᱾ ᱛᱟᱦᱞᱮ ᱚᱱᱟ ᱫᱚ ᱟᱹᱲᱟᱹ ᱠᱚ ᱟᱜᱟᱛᱟ᱾ ᱪᱮᱫ? ᱡᱟᱦᱟᱸ ᱱᱚᱜᱼᱚ ᱱᱚᱣᱟ ᱟᱹᱲᱟᱹ ᱟᱜᱟᱛ, ᱡᱟᱦᱟᱸ ᱱᱚᱜᱼᱚ ᱱᱚᱣᱟ ᱟᱜᱟᱛ ᱡᱟᱦᱟᱸ ᱡᱚᱛᱚᱡ ᱠᱚ, ᱚᱱᱟ ᱟᱹᱲᱟᱹ ᱢᱟᱲᱟᱝ ᱨᱮ ᱞᱟᱜᱟᱛᱚᱜᱼᱟ᱾ ᱚᱱᱟ ᱫᱚ ᱪᱤᱠᱟᱹᱜᱼᱟ ᱡᱮ ᱟᱹᱲᱟᱹ ᱠᱚ ᱟᱜᱟᱛᱟ, ᱚᱱᱟ ᱟᱹᱲᱟᱹ ᱠᱚ ᱟᱜᱟᱛᱟ, ᱡᱟᱦᱟᱸ ᱟᱹᱲᱟᱹ ᱨᱮ ᱞᱟᱜᱟᱛᱚᱜᱼᱟ ᱚᱱᱟ ᱟᱹᱲᱟᱹ ᱠᱚ ᱟᱜᱟᱛᱟ᱾ ᱚᱱᱟ ᱨᱮᱭᱟᱜ ᱢᱮᱱᱮᱫ ᱠᱚ ᱟᱹᱨᱩ ᱚᱪᱚ ᱦᱟᱨᱟ ᱚᱪᱚᱭᱟ᱾ ᱚᱱᱟᱛᱮ ᱚᱱᱟ ᱡᱚᱛᱚᱡ ᱠᱚᱫᱚ ᱟᱹᱲᱟᱹ ᱟᱜᱟᱛ ᱵᱚ ᱢᱮᱛᱟᱜ ᱠᱟᱱᱟ᱾ ᱟᱫᱚ ᱱᱚᱜᱼᱚ ᱱᱚᱣᱟ ᱡᱟᱦᱟᱸ ᱟᱹᱲᱟᱹ ᱟᱜᱟᱛ ᱡᱚᱛᱚᱡ ᱫᱚ ᱚᱠᱟ ᱠᱚ ᱠᱟᱱᱟ? ᱱᱚᱰᱮ ᱧᱮᱞ ᱯᱮ, ᱱᱚᱰᱮ ᱚᱞ ᱦᱩᱭ ᱠᱟᱱᱟ ᱟ, ᱟᱢ, ᱤᱥ, ᱩᱪ, ᱤᱨ, ᱮᱯ, ᱮᱱ, ᱛᱚ, ᱤᱦ, ᱱᱚᱜᱼᱚ ᱱᱚᱣᱟ ᱠᱚᱫᱚ ᱟᱹᱲᱟᱹ ᱨᱮᱭᱟᱜ, ᱱᱚᱣᱟ ᱟᱹᱲᱟᱹ ᱨᱮᱭᱟᱜ ᱢᱮᱱ ᱜᱟᱱᱚᱜᱼᱟ ᱟᱜᱟᱛ ᱡᱚᱛᱚᱡ ᱠᱟᱱᱟ ᱟᱨᱠᱤ᱾ ᱟᱹᱲᱟᱹ ᱨᱮᱭᱟᱜ ᱫᱚ ᱴᱷᱤᱠ ᱵᱟᱝᱟ, ᱱᱚᱣᱟ ᱫᱚ ᱡᱚᱛᱚᱡ ᱨᱮᱭᱟᱜ ᱜᱮ ᱟᱜᱟᱛ ᱵᱚ ᱢᱮᱛᱟᱜ ᱠᱟᱱᱟ᱾ ᱟᱜᱟᱛ ᱥᱮ ᱱᱚᱣᱟ ᱠᱚ ᱢᱤᱫᱴᱟᱝ ᱡᱚᱛᱚᱡ ᱨᱮᱭᱟᱜ ᱡᱟᱦᱟᱸ ᱡᱟᱝ ᱠᱚᱵᱚᱱ ᱢᱮᱱᱟ᱾ ᱛᱚ ᱛᱟᱦᱞᱮ ᱱᱚᱜᱼᱚ ᱱᱚᱣᱟ ᱠᱚ ᱦᱩᱭᱱᱟ ᱟᱜᱟᱛ ᱫᱚ, ᱟᱜᱟᱛ ᱡᱚᱛᱚᱡ᱾ ᱟᱫᱚ ᱱᱚᱜᱼᱚ ᱱᱚᱣᱟ ᱡᱟᱦᱟᱸ ᱟ, ᱟᱢ, ᱤᱥ, ᱩᱪ, ᱤᱨ, ᱮᱯ, ᱮᱱ, ᱛᱚ, ᱤᱦ, ᱱᱚᱣᱟ ᱵᱮᱜᱚᱨ ᱦᱚᱸ ᱟᱨᱦᱚᱸ ᱡᱚᱛᱚᱡ ᱠᱚ ᱢᱮᱱᱟᱜᱼᱟ᱾ ᱚᱱᱟ ᱠᱚᱫᱚ ᱪᱮᱫ? ᱚᱱᱟ ᱠᱚᱫᱚ ᱢᱮᱱ ᱜᱟᱱᱚᱜᱼᱟ, ᱢᱤᱢᱤᱫᱴᱟᱝ ᱟᱹᱲᱟᱹ ᱞᱮᱠᱟᱛᱮ ᱢᱮᱱᱟᱜᱼᱟ᱾ ᱛᱚ ᱚᱱᱟ ᱠᱚᱦᱚᱸ ᱱᱚᱰᱮ ᱱᱟᱦᱟᱜ ᱪᱟᱨᱪᱟ ᱛᱚᱨᱟᱭ ᱦᱩᱭᱩᱜᱼᱟ᱾ ᱛᱚ ᱱᱚᱰᱮ ᱡᱟᱦᱟᱸ ᱡᱚᱛᱚᱡ ᱠᱚ ᱢᱮᱱᱟᱜ ᱫᱚ, ᱚᱱᱟ ᱠᱚ ᱨᱮᱭᱟᱜ ᱧᱮᱪᱮᱞ, ᱱᱚᱰᱮ ᱧᱮᱪᱮᱞ ᱢᱮᱱᱫᱚ ᱩᱫᱟᱦᱚᱨᱚᱱ ᱥᱮ ᱫᱟᱹᱭᱠᱟᱹ, ᱚᱱᱟᱜᱮ ᱱᱚᱰᱮ ᱮᱢ ᱢᱮᱱᱟᱜᱼᱟ᱾ ᱪᱮᱫ ᱞᱮᱠᱟ? ᱱᱚᱰᱮ ᱧᱮᱞ ᱯᱮ, ᱟ ᱦᱚᱸ ᱢᱤᱫᱴᱟᱝ ᱪᱮᱫ ᱠᱟᱱᱟ? ᱡᱚᱛᱚᱡ ᱠᱟᱱᱟ᱾ ᱚᱠᱟ ᱡᱚᱛᱚᱡ ᱠᱟᱱᱟ? ᱱᱚᱣᱟ ᱫᱚ ᱟᱜᱟᱛ ᱡᱚᱛᱚᱡ ᱠᱟᱱᱟ᱾ ᱛᱟᱦᱞᱮ ᱟ ᱟᱛᱮ, ᱢᱮᱱᱫᱚ ᱟ ᱢᱮᱥᱟ ᱠᱟᱛᱮ ᱚᱠᱟ ᱞᱮᱠᱟ ᱟᱹᱲᱟᱹ ᱠᱚ ᱟᱹᱨᱩᱜ ᱠᱟᱱᱟ ᱥᱮ ᱱᱚᱣᱟᱭ ᱦᱟᱨᱟ ᱦᱚᱪᱚᱭᱮᱫᱟ ᱟᱨᱠᱤ᱾ ᱦᱮᱸ, ᱢᱟᱱᱮ ᱟᱹᱲᱟᱹ ᱠᱚ ᱨᱮᱭᱟᱜ ᱢᱮᱱᱮᱫ ᱚᱠᱟ ᱞᱮᱠᱟᱭ ᱦᱟᱨᱟ ᱦᱚᱪᱚᱭᱮᱫᱟ ᱥᱮ ᱟᱹᱨᱩᱭᱮᱫᱟ᱾ ᱪᱮᱫ ᱞᱮᱠᱟ? ᱱᱚᱣᱟ ᱟ ᱟᱛᱮ, ᱢᱮᱱᱫᱚ ᱟ ᱢᱮᱥᱟ ᱠᱟᱛᱮ ᱧᱩ, ᱧᱩ ᱢᱤᱫᱴᱟᱝ ᱟᱹᱲᱟᱹ ᱠᱟᱱᱟ᱾ ᱧᱩ ᱢᱮᱱᱛᱮ ᱫᱚ ᱢᱤᱫᱴᱟᱝ ᱠᱟᱹᱢᱤ ᱞᱮᱠᱟ ᱵᱟᱰᱟᱭᱟᱵᱚᱱ, ᱫᱟᱜ ᱠᱚ ᱧᱩ ᱥᱮ ᱛᱚᱣᱟ ᱧᱩ, ᱱᱚᱝᱠᱟᱱᱟᱜ ᱠᱟᱛᱷᱟ, ᱦᱟᱺᱰᱤ ᱧᱩ, ᱯᱟᱹᱣᱨᱟᱹ ᱧᱩ ᱠᱟᱛᱷᱟ ᱵᱚ ᱞᱟᱹᱭ ᱜᱮᱭᱟ᱾ ᱛᱚ ᱱᱚᱣᱟ ᱨᱮᱭᱟᱜ ᱢᱮᱱᱮᱫ ᱧᱩ ᱢᱮᱱᱛᱮ ᱢᱤᱫᱴᱟᱝ ᱵᱚᱱ ᱵᱩᱡᱷᱟᱹᱣ ᱮᱫᱟ, ᱚᱱᱟᱜᱮ ᱟ ᱢᱮᱥᱟ ᱠᱟᱛᱮ ᱪᱮᱫ ᱦᱩᱭ ᱠᱟᱱᱟ? ᱟᱧᱩ᱾ ᱱᱚᱜᱼᱚ ᱱᱚᱝᱠᱟ ᱜᱮ ᱥᱮᱱ, ᱥᱮᱱ ᱨᱮ ᱟ ᱢᱮᱥᱟ ᱠᱟᱛᱮ ᱪᱮᱫ ᱦᱩᱭ ᱠᱟᱱᱟ? ᱟᱥᱮᱱ᱾ ᱱᱚᱜᱼᱚ ᱱᱚᱣᱟ ᱜᱮ, ᱱᱚᱜᱼᱚᱭ ᱡᱮ ᱟ ᱢᱮᱥᱟᱜ ᱠᱟᱱᱟ, ᱱᱚᱜᱼᱚ ᱱᱚᱣᱟ ᱟ ᱜᱮ ᱱᱚᱰᱮ ᱪᱮᱫ ᱢᱮᱱᱚᱜ ᱠᱟᱱᱟ ᱡᱮ ᱢᱟᱲᱟᱝ ᱨᱮ ᱞᱟᱜᱟᱛᱚᱜᱼᱟ᱾ ᱱᱚᱣᱟ ᱡᱚᱛᱚᱡ ᱠᱚ, ᱱᱚᱜᱼᱚ ᱱᱚᱣᱟ ᱡᱮ ᱟ ᱢᱤᱫᱴᱟᱝ ᱡᱚᱛᱚᱡ ᱠᱟᱱ ᱫᱚ, ᱟᱜᱟᱛ ᱡᱚᱛᱚᱡ, ᱚᱱᱟᱜᱮ ᱱᱚᱣᱟ ᱟᱹᱲᱟᱹ ᱢᱟᱲᱟᱝ ᱨᱮ ᱞᱟᱜᱟᱛᱚᱜ ᱠᱟᱱᱟ ᱟᱨ ᱱᱚᱣᱟ ᱨᱮᱭᱟᱜ ᱢᱮᱱᱮᱫ ᱠᱚᱭ ᱟᱹᱨᱩ ᱦᱚᱪᱚᱭᱮᱫᱟ᱾ ᱚᱱᱠᱟᱜᱮ ᱱᱚᱰᱮ ᱟᱢ ᱛᱮ, ᱟᱢ ᱟᱛᱮᱫ ᱪᱮᱫ? ᱱᱚᱰᱮ ᱢᱮᱱᱟᱜᱼᱟ ᱟᱨᱥᱟᱞ᱾ ᱱᱚᱣᱟ ᱟᱨᱥᱟᱞ ᱨᱮ ᱱᱚᱜᱼᱚ ᱱᱚᱣᱟ ᱟᱢ ᱢᱟᱲᱟᱝ ᱨᱮ ᱞᱟᱜᱟᱛ ᱞᱮᱠᱷᱟᱱ ᱪᱮᱫ ᱦᱩᱭᱩᱜ ᱠᱟᱱᱟ? ᱢᱟᱨᱥᱟᱞ᱾ ᱛᱟᱦᱞᱮ ᱟᱨᱥᱟᱞ ᱢᱤᱫᱴᱟᱝ ᱢᱮᱱᱮᱫ ᱠᱟᱱᱟ ᱟᱨ ᱢᱟᱨᱥᱟᱞ ᱢᱤᱫᱴᱟᱝ ᱢᱮᱱᱮᱫ ᱠᱟᱱᱟ᱾ ᱟᱨᱥᱟᱞ ᱫᱚ ᱪᱮᱫ ᱵᱚᱱ ᱞᱟᱹᱭᱟ? ᱢᱤᱫᱴᱟᱝ ᱢᱟᱨᱥᱟᱞ ᱛᱮ ᱡᱚᱠᱷᱚᱱ ᱡᱟᱦᱟᱸ ᱨᱮ ᱟᱦᱞᱟᱜᱼᱟ, ᱚᱱᱟᱜᱮ ᱟᱨᱥᱟᱞ ᱵᱚᱱ ᱢᱮᱱᱟ᱾ ᱥᱮ ᱟᱦᱞᱟ ᱢᱮᱱᱛᱮ ᱫᱚ ᱚᱱᱟ ᱨᱮᱭᱟᱜ ᱡᱟᱦᱟᱸ ᱢᱟᱨᱥᱟᱞ ᱛᱮᱫ ᱢᱮᱱ ᱜᱟᱱᱚᱜᱼᱟ ᱯᱟᱥᱱᱟᱜᱼᱟ, ᱚᱱᱟᱜᱮ ᱟᱵᱚ ᱫᱚ ᱟᱨᱥᱟᱞ ᱠᱟᱛᱷᱟ ᱵᱚᱱ ᱢᱮᱛᱟᱜᱼᱟ᱾ ᱟᱨ ᱢᱟᱨᱥᱟᱞ ᱫᱚ ᱪᱮᱫ ᱵᱚᱱ ᱢᱮᱛᱟᱜᱼᱟ? ᱡᱟᱦᱟᱸ ᱟᱡᱛᱮ ᱡᱩᱞᱩᱜᱼᱟ, ᱡᱟᱦᱟᱸ ᱡᱩᱞᱩᱜᱼᱟ, ᱚᱱᱟᱜᱮ ᱟᱵᱚ ᱫᱚ ᱢᱟᱨᱥᱟᱞ ᱵᱚᱱ ᱢᱮᱛᱟᱜᱼᱟ᱾ ᱛᱚ ᱚᱱᱠᱟ ᱱᱚᱰᱮ ᱚᱱᱟ ᱛᱮᱜᱮ ᱱᱚᱣᱟ ᱵᱟᱨᱭᱟ ᱟᱹᱲᱟᱹ ᱨᱮᱭᱟᱜ ᱢᱮᱱᱮᱫ ᱫᱚ ᱡᱩᱫᱟᱹ ᱡᱩᱫᱟᱹᱜ ᱠᱟᱱᱟ, ᱥᱮ ᱱᱚᱣᱟᱭ ᱟᱹᱨᱩ ᱚᱪᱚᱭᱮᱫᱟ᱾ ᱚᱱᱠᱟᱜᱮ ᱠᱚᱧ ᱨᱮ ᱟᱢ ᱢᱮᱥᱟ ᱠᱟᱛᱮ ᱪᱮᱫ ᱦᱩᱭᱱᱟ? ᱢᱚᱠᱚᱧ᱾ ᱤᱥ ᱟᱛᱮᱫ ᱦᱚᱸ ᱚᱱᱠᱟᱜᱮ, ᱡᱮᱢᱚᱱ ᱱᱚᱰᱮ ᱢᱮᱱᱟᱜᱼᱟ ᱢᱟᱜ, ᱢᱟᱜ ᱨᱮ ᱤᱥ ᱡᱚᱠᱷᱚᱱ ᱞᱟᱦᱟ ᱦᱩᱭᱩᱜ ᱠᱟᱱᱟ, ᱩᱱᱫᱚ ᱪᱮᱫ ᱦᱩᱭᱩᱜ ᱠᱟᱱᱟ? ᱥᱟᱢᱟᱜ᱾ ᱞᱟᱜᱟᱣ ᱨᱮ ᱪᱮᱫ ᱤᱥ ᱢᱟᱲᱟᱝ ᱨᱮ ᱞᱟᱜᱟᱛ ᱠᱟᱛᱮ ᱪᱮᱫ ᱦᱩᱭᱱᱟ? ᱥᱟᱞᱜᱟᱣ ᱥᱮ ᱥᱟᱹᱞᱜᱟᱹᱣ ᱡᱟᱦᱟᱸ ᱵᱚᱱ ᱢᱮᱛᱟᱜᱼᱟ᱾ ᱞᱟᱜᱟᱣ ᱢᱤᱫᱴᱟᱝ ᱠᱟᱱᱟ, ᱠᱟᱹᱢᱤ ᱞᱟᱜᱟᱣ ᱵᱚᱱ ᱢᱮᱱᱟ, ᱱᱚᱝᱠᱟᱱᱟᱜ ᱢᱮᱱᱮᱫ ᱵᱩᱡᱷᱟᱹᱜᱼᱟ᱾ ᱟᱨ ᱥᱟᱹᱞᱜᱟᱹᱣ ᱫᱚ ᱪᱮᱫ ᱵᱚᱱ ᱢᱮᱱᱟ? ᱥᱮᱸᱜᱮᱞ ᱠᱚ ᱡᱩᱞ ᱥᱟᱹᱞᱜᱟᱹᱣ ᱞᱮᱱᱠᱷᱟᱱ ᱚᱱᱟ ᱨᱮᱭᱟᱜ ᱠᱟᱛᱷᱟ ᱫᱚ ᱥᱟᱹᱞᱜᱟᱹᱣ, ᱥᱮ ᱚᱱᱟ ᱨᱮᱭᱟᱜ ᱢᱮᱱᱮᱫ ᱫᱚ ᱥᱮᱸᱜᱮᱞ ᱡᱩᱞ ᱡᱟᱦᱟᱸ ᱥᱟᱹᱞᱜᱟᱹᱣ ᱮᱱᱟ, ᱢᱮᱱᱫᱚ ᱟᱨ ᱢᱤᱫ ᱞᱮᱠᱟᱱᱟᱜ ᱢᱮᱱᱮᱫ ᱡᱟᱦᱟᱸ ᱯᱟᱹᱨᱯᱟᱹᱣ ᱠᱟᱛᱷᱟ ᱦᱚᱸᱵᱚᱱ ᱞᱟᱹᱭ ᱜᱮᱭᱟ᱾ ᱛᱚ ᱚᱱᱠᱟᱜᱮ ᱱᱚᱰᱮ ᱩᱪ ᱟᱛᱮᱫ ᱦᱚᱸ ᱪᱮᱫ? ᱦᱟᱯ᱾ ᱦᱟᱯ ᱢᱟᱲᱟᱝ ᱨᱮ ᱩᱪ ᱞᱟᱜᱟᱛ ᱞᱮᱱᱠᱷᱟᱡ ᱪᱮᱫ ᱦᱩᱭᱩᱜ ᱠᱟᱱᱟ? ᱪᱟᱦᱟᱵ᱾ ᱮᱯ ᱟᱛᱮᱫ ᱦᱚᱸ, ᱮᱯ ᱞᱟᱜᱟᱛ ᱞᱮᱠᱷᱟᱱ, ᱢᱟᱱᱮ ᱚᱠᱟᱨᱮ? ᱟᱹᱲᱟᱹ ᱨᱮᱭᱟᱜ ᱢᱟᱲᱟᱝ ᱨᱮ᱾ ᱪᱮᱫ ᱞᱮᱠᱟ? ᱨᱮᱫ᱾ ᱨᱮᱫ ᱨᱮᱭᱟᱜ ᱯᱳᱭᱞᱳ ᱨᱮ ᱡᱩᱫᱤ ᱮᱯ ᱞᱟᱜᱟᱛ ᱦᱩᱭᱩᱜᱼᱟ, ᱪᱮᱫ ᱦᱩᱭᱩᱜᱼᱟ? ᱯᱚᱨᱮᱫ᱾ ᱨᱮᱫ ᱫᱚ ᱵᱟᱲᱟᱭᱟᱵᱚᱱ, ᱥᱟᱠᱟᱢ ᱛᱮ ᱡᱟᱦᱟᱱᱟᱜ ᱠᱚᱵᱚᱱ ᱨᱮᱫ ᱜᱮᱭᱟ, ᱟᱹᱰᱤ ᱞᱮᱠᱟᱱ ᱡᱤᱱᱤᱥ ᱠᱚᱵᱚᱱ ᱨᱮᱫ ᱜᱮᱭᱟ, ᱚᱱᱟ ᱫᱚ ᱨᱮᱫ ᱠᱟᱛᱷᱟ ᱵᱚᱱ ᱢᱮᱛᱟᱜᱼᱟ᱾ ᱛᱟᱦᱞᱮ ᱥᱟᱠᱟᱢ ᱛᱮ ᱨᱮᱫ ᱫᱚ ᱨᱮᱫ, ᱚᱱᱟ ᱢᱤᱫ ᱢᱮᱱᱮᱛ᱾ ᱟᱨ ᱯᱚᱨᱮᱫ ᱫᱚ ᱪᱮᱫ ᱵᱚᱱ ᱢᱮᱛᱟᱜᱼᱟ? ᱡᱟᱦᱟᱸ ᱢᱟᱹᱭᱞᱟᱹ ᱛᱮ ᱯᱮᱨᱮᱡ ᱟᱠᱟᱱᱟ, ᱚᱱᱟᱜᱮ ᱯᱚᱨᱮᱫ ᱠᱟᱛᱷᱟ ᱵᱚᱱ ᱢᱮᱛᱟᱜᱼᱟ᱾ ᱛᱟᱦᱞᱮ ᱱᱚᱰᱮ ᱦᱚᱸ ᱵᱟᱨᱭᱟ ᱟᱹᱲᱟᱹ ᱨᱮᱭᱟᱜ ᱵᱟᱨ ᱞᱮᱠᱟ ᱢᱮᱱᱮᱛ ᱫᱚ ᱵᱩᱡᱷᱟᱹᱜ ᱠᱟᱱᱟ᱾ ᱱᱚᱜᱼᱚ ᱱᱚᱣᱟ ᱜᱮ ᱱᱚᱰᱮ ᱡᱟᱦᱟᱸᱭ ᱢᱮᱱᱫᱟ, ᱟᱹᱲᱟᱹ ᱨᱮᱭᱟᱜ ᱢᱮᱱᱮᱛ ᱠᱚ ᱟᱹᱨᱩ ᱚᱪᱚ ᱟᱨ ᱪᱮᱫ ᱦᱟᱨᱟ ᱚᱪᱚᱭᱟ᱾ ᱚᱠᱟᱛᱮ? ᱱᱚᱣᱟ ᱟᱜᱟᱛ ᱡᱚᱛᱚᱡ ᱛᱮ᱾ ᱱᱚᱜᱼᱚ ᱱᱚᱣᱟ ᱜᱮ ᱠᱟᱱᱟ ᱱᱚᱣᱟ ᱟᱜᱟᱛ ᱟᱹᱲᱟᱹ, ᱟᱜᱟᱛ ᱦᱟᱹᱴᱤᱧ ᱨᱮᱭᱟᱜ ᱱᱚᱣᱟ ᱢᱩᱲᱩᱫ ᱠᱟᱛᱷᱟ ᱫᱚ ᱥᱮ ᱵᱩᱴᱟᱹ ᱠᱟᱛᱷᱟ ᱫᱚ᱾ ᱛᱚ ᱱᱚᱰᱮ ᱧᱮᱞ ᱯᱮ, ᱱᱚᱰᱮ ᱮᱯ ᱟᱛᱮᱫ ᱦᱩᱭᱱᱟ, ᱚᱱᱠᱟ ᱜᱮ ᱛᱚ, ᱚ ᱛᱚ, ᱛᱚ, ᱛᱚ ᱟᱛᱮᱫ ᱪᱮᱫ? ᱵᱮᱫ᱾ ᱵᱮᱫ ᱢᱤᱫᱴᱟᱝ ᱠᱟᱛᱷᱟ ᱠᱟᱱᱟ, ᱟᱵᱚ ᱵᱚᱱ ᱵᱟᱲᱟᱭᱟ ᱢᱮᱫ, ᱡᱟᱦᱟᱱᱟᱜ ᱛᱮ ᱛᱤ ᱛᱮᱦᱚᱸ ᱵᱚᱱ ᱵᱮᱫ ᱠᱚᱜᱮᱭᱟ, ᱟᱨ ᱵᱟᱝ ᱜᱟᱢᱪᱷᱟ ᱥᱮ ᱡᱟᱦᱟᱱ ᱚᱱᱠᱟᱱᱟᱜ ᱜᱮᱸᱫᱟᱜ ᱡᱟᱹᱛᱤᱭᱚ ᱡᱤᱱᱤᱥ ᱛᱮ ᱡᱟᱦᱟᱸ ᱢᱮᱫ ᱵᱚᱱ ᱛᱚᱞ ᱠᱚᱣᱟ, ᱚᱱᱟ ᱫᱚᱵᱚᱱ ᱵᱩᱡᱷᱟᱹᱣᱟ ᱡᱮ ᱵᱮᱫ᱾ ᱚᱱᱟ ᱠᱟᱛᱷᱟ ᱫᱚ ᱦᱩᱭᱩᱜ ᱠᱟᱱᱟ ᱵᱮᱫ᱾ ᱟᱨ ᱵᱮᱫ ᱨᱮᱭᱟᱜ ᱯᱳᱭᱞᱳ ᱨᱮ ᱚ ᱛᱚ, ᱛᱚ, ᱱᱚᱜᱼᱚ ᱱᱚᱣᱟ ᱡᱚᱛᱚᱡ ᱡᱩᱫᱤ ᱞᱟᱜᱟᱛ ᱞᱮᱠᱷᱟᱡ ᱪᱮᱫ ᱦᱩᱭᱱᱟ? ᱛᱚᱵᱮᱫ᱾ ᱛᱚᱵᱮᱫ ᱫᱚ ᱪᱮᱫ ᱞᱮᱠᱟᱱᱟᱜ ᱵᱚᱱ ᱢᱮᱛᱟᱜᱼᱟ? ᱡᱟᱦᱟᱸ ᱡᱳᱨ ᱛᱮᱵᱚᱱ ᱡᱚᱢ ᱦᱚᱪᱚ ᱠᱚᱣᱟ, ᱚᱱᱟ ᱠᱟᱛᱷᱟ ᱦᱩᱭᱩᱜ ᱠᱟᱱᱟ ᱛᱚᱵᱮᱫ᱾ ᱛᱟᱦᱞᱮ ᱱᱚᱜᱼᱚ ᱱᱚᱝᱠᱟ ᱟᱹᱲᱟᱹ ᱨᱮᱭᱟᱜ ᱢᱮᱱᱮᱛ ᱠᱚᱫᱚ ᱟᱹᱨᱩᱜ ᱠᱟᱱᱟ ᱥᱮ ᱦᱟᱨᱟᱜ ᱠᱟᱱᱟ᱾ ᱛᱚ ᱚᱱᱠᱟᱜᱮ ᱤᱦ ᱟᱛᱮᱫ ᱦᱚᱸ ᱪᱮᱫ? ᱚᱴᱟᱜ᱾ ᱚᱴᱟᱜ ᱢᱟᱲᱟᱝ ᱨᱮ ᱡᱩᱫᱤ ᱤᱦ ᱞᱟᱜᱟᱛᱚᱜᱼᱟ, ᱪᱮᱫ ᱦᱩᱭᱱᱟ? ᱦᱚᱴᱟᱜ᱾ ᱛᱟᱦᱞᱮ ᱚᱴᱟᱜ ᱟᱨ ᱦᱚᱴᱟᱜ ᱨᱮᱭᱟᱜ ᱢᱮᱱᱮᱛ ᱦᱚᱸ ᱡᱩᱫᱟᱹ ᱡᱩᱫᱟᱹ ᱜᱮᱭᱟ᱾ ᱚᱴᱟᱜ ᱫᱚ ᱪᱮᱫ? ᱡᱟᱦᱟᱸ ᱵᱚᱱ ᱛᱮᱱ ᱠᱟᱜᱼᱟ ᱚᱱᱟ ᱚᱴᱟᱜ, ᱥᱮ ᱡᱟᱦᱟᱸ ᱵᱚᱱ ᱴᱟᱯᱚᱨ ᱠᱟᱜᱼᱟ, ᱥᱮᱵᱚᱱ ᱦᱟᱹᱨᱩᱵ ᱠᱟᱜᱼᱟ, ᱚᱱᱟ ᱚᱴᱟᱜ ᱠᱟᱛᱷᱟ ᱵᱚᱱ ᱞᱟᱹᱭᱟ᱾ ᱟᱨ ᱦᱚᱴᱟᱜ ᱫᱚ ᱡᱟᱦᱟᱱᱟᱜ ᱴᱷᱮᱸᱜᱟ ᱛᱮ ᱵᱚᱱ ᱦᱚᱴᱟᱜ ᱚᱪᱚᱜᱟ, ᱚᱱᱠᱟᱱᱟᱜ ᱢᱮᱱᱮᱛ ᱱᱚᱰᱮ ᱵᱩᱡᱷᱟᱹᱜ ᱠᱟᱱᱟ, ᱥᱮ ᱚᱱᱠᱟᱱ ᱠᱟᱛᱷᱟ ᱵᱚᱱ ᱞᱟᱹᱭᱟ᱾ ᱛᱚ ᱚᱱᱠᱟᱜᱮ ᱱᱚᱰᱮ ᱪᱮᱫ? ᱚᱵᱚᱨ᱾ ᱚᱵᱚᱨ ᱢᱤᱫ ᱢᱮᱱᱮᱫ ᱠᱟᱱᱟ, ᱚᱱᱟ ᱚᱵᱚᱨ ᱨᱮ ᱡᱩᱫᱤ ᱢᱟᱲᱟᱝ ᱨᱮ ᱤᱦ ᱡᱩᱫᱤ ᱞᱟᱜᱟᱛᱚᱜᱼᱟ, ᱛᱟᱦᱚᱞᱮ ᱪᱮᱫ ᱦᱩᱭᱱᱟ? ᱦᱚᱵᱚᱨ᱾ ᱛᱟᱦᱚᱞᱮ ᱚᱵᱚᱨ ᱨᱮᱭᱟᱜ ᱢᱮᱱᱮᱫ ᱢᱤᱫ ᱞᱮᱠᱟ ᱟᱨ ᱦᱚᱵᱚᱨ ᱨᱮᱭᱟᱜ ᱢᱮᱱᱮᱫ ᱟᱨ ᱢᱤᱫ ᱞᱮᱠᱟ᱾ ᱛᱟᱦᱚᱞᱮ ᱱᱚᱰᱮ ᱦᱚᱸ ᱢᱮᱱᱮᱫ ᱫᱚ ᱵᱚᱫᱚᱞᱚᱜ ᱠᱟᱱᱟ᱾ ᱟᱨ ᱱᱚᱰᱮ ᱡᱟᱦᱟᱸ ᱢᱮᱱ ᱦᱩᱭᱱᱟ, ᱱᱚᱣᱟ ᱮᱠᱮᱱ ᱟᱦ, ᱟᱢ, ᱟ, ᱟᱢ, ᱤᱥ, ᱩᱪ, ᱤᱨ, ᱮᱯ, ᱮᱱ, ᱛᱚ, ᱤᱦ ᱠᱚ ᱵᱮᱜᱚᱨ ᱟᱨᱚ ᱡᱟᱦᱟᱸ ᱟᱹᱲᱟᱹ ᱞᱮᱠᱟᱛᱮ ᱢᱮᱱᱟᱜᱼᱟ, ᱱᱚᱣᱟ ᱟᱜᱟᱛ ᱡᱚᱛᱚᱡ ᱠᱚ, ᱚᱱᱟ ᱠᱚᱦᱚᱸ ᱱᱚᱰᱮ ᱚᱞ ᱦᱩᱭ ᱠᱟᱱᱟ᱾ ᱱᱚᱰᱮ ᱧᱮᱞ ᱯᱮ ᱪᱮᱫ ᱞᱮᱠᱟ, ᱡᱮᱢᱚᱱ ᱱᱚᱰᱮ ᱢᱤᱫᱴᱟᱝ ᱢᱮᱱᱟᱜ ᱩᱴ, ᱩ, ᱳᱴ, ᱩᱴ, ᱩᱴ ᱟᱛᱮᱫ, ᱩᱴ ᱢᱤᱫᱴᱟᱝ ᱟᱹᱲᱟᱹ ᱞᱮᱠᱟ ᱵᱩᱡᱷᱟᱹᱜ ᱠᱟᱱᱟ᱾ ᱛᱚ ᱩᱴ ᱟᱛᱮᱫ ᱡᱩᱫᱤ ᱟᱹᱲᱟᱹ ᱠᱚ ᱧᱮᱞ ᱦᱩᱭᱩᱜᱼᱟ, ᱪᱮᱫ? ᱩᱴᱠᱟᱹᱣ᱾ ᱩᱴᱠᱟᱹᱣ, ᱟᱵᱚ ᱫᱚ ᱡᱟᱦᱟᱸ ᱵᱤᱫ ᱠᱚᱜᱼᱟ, ᱚᱱᱠᱟᱱᱟᱜ ᱠᱟᱛᱷᱟ, ᱡᱟᱦᱟᱸ ᱥᱟᱵᱚᱞ ᱛᱮ ᱥᱮ ᱚᱱᱠᱟᱱ ᱴᱟᱲᱟᱰᱟᱝ ᱛᱮᱵᱚᱱ ᱩᱴᱠᱟᱹᱣᱟ ᱥᱮ ᱚᱱᱟ ᱵᱚᱱ ᱚᱪᱚᱜᱟ, ᱚᱱᱟᱜᱮ ᱩᱴᱠᱟᱹᱣ ᱠᱟᱛᱷᱟ ᱵᱚᱱ ᱢᱮᱛᱟᱜᱼᱟ᱾ ᱚᱱᱠᱟᱜᱮ ᱟᱨᱚ ᱪᱮᱫ? ᱩᱥᱠᱩᱨ᱾ ᱛᱟᱦᱞᱮ ᱩᱥᱠᱩᱨ ᱫᱚ ᱵᱟᱝᱟ, ᱱᱚᱰᱮ ᱫᱚ, ᱱᱚᱣᱟ ᱫᱚ ᱩᱴᱠᱩᱡ, ᱩᱴᱠᱩᱡ ᱠᱟᱛᱷᱟ ᱵᱚᱱ ᱢᱮᱱᱟ᱾ ᱩᱴᱠᱩᱡ ᱫᱚ ᱚᱠᱟ ᱞᱮᱠᱟᱱᱟ? ᱡᱟᱦᱟᱸ ᱫᱚ ᱩᱴ ᱩᱴᱩ ᱛᱟᱦᱮᱱᱟ ᱥᱮ ᱩᱴ ᱩᱴᱩ ᱠᱚᱜᱼᱟ, ᱚᱱᱠᱟᱱᱟᱜ ᱩᱴᱠᱩᱡ ᱠᱟᱛᱷᱟ ᱵᱚᱱ ᱞᱟᱹᱭᱟ᱾ ᱛᱚ ᱱᱚᱰᱮ ᱩᱴ ᱟᱛᱮᱫ ᱛᱟᱦᱞᱮ ᱪᱮᱫ ᱦᱩᱭᱱᱟ? ᱩᱴᱠᱟᱹᱣ ᱟᱨ ᱩᱴᱠᱩᱡ᱾ ᱚᱱᱠᱟ ᱜᱮ ᱢᱮᱱᱟᱜᱼᱟ ᱯᱟᱨ᱾ ᱯᱟᱨ ᱟᱛᱮᱫ ᱪᱮᱫ? ᱯᱟᱹᱨᱠᱟᱹᱣ᱾ ᱟᱨ ᱪᱮᱫ ᱢᱮᱱᱟᱜᱼᱟ ᱱᱚᱰᱮ ᱫᱚ? ᱯᱟᱹᱨᱯᱟᱹᱣ᱾ ᱡᱟᱦᱟᱸ ᱫᱚ ᱱᱟᱦᱟᱜ ᱱᱟᱰᱮ ᱢᱤᱫᱴᱟᱝ ᱠᱟᱛᱷᱟ ᱞᱟᱹᱭ ᱛᱚᱨᱟ ᱦᱩᱭᱱᱟ ᱡᱮ ᱥᱟᱹᱞᱜᱟᱹᱣ ᱟᱨ ᱯᱟᱹᱨᱯᱟᱹᱣ, ᱱᱚᱜᱼᱚ ᱱᱚᱣᱟ ᱢᱮᱱᱮᱫ ᱫᱚ ᱢᱤᱫ ᱞᱮᱠᱟᱱᱟᱜ ᱠᱟᱱ ᱜᱮᱭᱟ᱾ ᱛᱚ ᱱᱚᱰᱮ ᱯᱟᱨ ᱢᱮᱥᱟ ᱠᱟᱛᱮᱫ ᱱᱚᱰᱮ ᱫᱚ ᱯᱟᱹᱨᱯᱟᱹᱣ, ᱟᱨ ᱱᱟᱰᱮ ᱫᱚ ᱪᱮᱫ? ᱤᱥ ᱢᱮᱥᱟ ᱠᱟᱛᱮᱫ ᱥᱟᱹᱞᱜᱟᱹᱣ᱾ ᱱᱮᱜᱼᱮ ᱱᱤᱭᱟᱹ ᱜᱮ ᱱᱚᱰᱮᱱᱟᱜ ᱟᱹᱲᱟᱹ ᱯᱷᱟᱨᱟᱠ ᱜᱮᱭᱟ, ᱢᱮᱱᱠᱷᱟᱱ ᱢᱮᱱᱮᱫ ᱫᱚ ᱢᱤᱫᱴᱟᱝ ᱜᱮᱭᱟ᱾ ᱛᱚ ᱚᱱᱠᱟ ᱜᱮ ᱱᱚᱰᱮ ᱟᱨ ᱢᱤᱫᱴᱟᱝ ᱪᱮᱫ ᱟᱹᱲᱟᱹ ᱛᱮ ᱢᱮᱱᱟᱜᱼᱟ? ᱛᱟᱨ᱾ ᱛᱟᱨ ᱟᱛᱮᱫ ᱪᱮᱫ? ᱛᱟᱨ ᱡᱩᱫᱤ ᱟᱹᱲᱟᱹ ᱨᱮᱭᱟᱜ ᱯᱳᱭᱞᱳ ᱨᱮ ᱞᱟᱜᱟᱛᱚᱜᱼᱟ, ᱛᱟᱦᱚᱞᱮ ᱪᱮᱫ ᱦᱩᱭᱩᱜ ᱠᱟᱱᱟ? ᱛᱟᱨᱠᱟᱣ᱾ ᱛᱟᱨᱠᱟᱣ, ᱨᱚᱲ ᱨᱚᱲ ᱛᱮ ᱡᱟᱦᱟᱸ ᱵᱚᱱ ᱛᱟᱨᱠᱟᱜᱼᱟ, ᱥᱮ ᱪᱮᱫ ᱵᱚᱱ ᱞᱟᱹᱭᱟ, ᱨᱚᱲ ᱛᱟᱨᱠᱟᱣ ᱟᱠᱟᱱᱟᱭ, ᱢᱟᱱᱮ ᱛᱟᱨᱠᱟᱣ ᱫᱚ ᱛᱚᱸᱜᱮ ᱤᱫᱤᱜ ᱠᱟᱱᱟ, ᱡᱟᱦᱟᱸ ᱚᱱᱠᱟᱱᱟᱜ ᱠᱟᱛᱷᱟ ᱵᱩᱡᱷᱟᱹᱜ ᱠᱟᱱᱟ ᱱᱚᱰᱮ ᱢᱮᱱᱮᱫ ᱛᱮ᱾ ᱛᱟᱨᱠᱟᱣ, ᱛᱟᱨᱫᱟᱢ, ᱛᱟᱨᱫᱟᱢ ᱫᱚ ᱡᱟᱦᱟᱸᱭᱮᱢ ᱫᱷᱩᱢᱠᱟᱣ ᱞᱮᱠᱷᱟᱱ ᱱᱚᱝᱠᱟᱱᱟᱜ ᱠᱟᱛᱷᱟ ᱵᱩᱡᱷᱟᱹᱜᱼᱟ᱾ ᱚᱱᱠᱟᱜᱮ ᱱᱚᱰᱮ ᱪᱮᱫ ᱥᱟᱨ, ᱥᱟᱨ ᱡᱩᱫᱤ ᱟᱹᱲᱟᱹ ᱨᱮᱭᱟᱜ ᱯᱳᱭᱞᱳ ᱨᱮ ᱞᱟᱜᱟᱛᱚᱜᱼᱟ, ᱮᱸᱰᱮ ᱪᱮᱫ ᱦᱩᱭᱩᱜᱼᱟ? ᱥᱟᱨᱦᱟᱣ᱾ ᱟᱨᱦᱚᱸ ᱚᱱᱠᱟᱱ ᱟᱹᱲᱟᱹ ᱠᱚ ᱢᱮᱱᱟᱜᱼᱟ, ᱥᱟᱨᱦᱟᱣ, ᱵᱟ ᱟᱨᱦᱚᱸ ᱚᱱᱠᱟᱱ ᱟᱭᱢᱟ ᱟᱹᱲᱟᱹ ᱢᱮᱱᱟᱜᱼᱟ᱾ ᱛᱚ ᱱᱤᱛᱚᱜ ᱫᱚ ᱚᱱᱟ ᱠᱚᱫᱚ ᱡᱚᱛᱚ ᱫᱤᱥᱟᱹ ᱵᱟᱝ ᱦᱤᱡᱩᱜ ᱠᱟᱱᱟ᱾ ᱡᱟᱭᱦᱳᱠ, ᱚᱱᱟ ᱫᱚ ᱯᱟᱲᱦᱟᱣ ᱨᱮ ᱧᱟᱢ ᱜᱮᱭᱟ ᱯᱮ ᱥᱮ ᱚᱱᱟ ᱫᱚ ᱧᱟᱢᱚᱜᱚᱜᱼᱟ᱾ ᱛᱚ ᱚᱱᱠᱟ ᱜᱮ ᱟᱨᱚ ᱪᱮᱫ ᱢᱮᱱᱟᱜᱼᱟ? ᱚᱛ ᱤ ᱤᱨ᱾ ᱛᱟᱦᱞᱮ ᱪᱮᱫ ᱦᱩᱭᱱᱟ? ᱛᱤᱨ᱾ ᱛᱤᱨ ᱟᱛᱮᱫ, ᱛᱤᱨ ᱡᱩᱫᱤ ᱱᱚᱣᱟ ᱟᱹᱲᱟᱹ ᱨᱮᱭᱟᱜ ᱯᱳᱭᱞᱳ ᱨᱮ ᱞᱟᱜᱟᱛᱚᱜᱼᱟ, ᱮᱸᱰᱮᱠᱷᱟᱱ ᱪᱮᱫ ᱦᱩᱭᱩᱜᱼᱟ? ᱛᱤᱨᱢᱤᱫ᱾ ᱛᱤᱨᱢᱤᱫ ᱢᱤᱫᱴᱟᱝ ᱢᱮᱱᱮᱫ ᱠᱟᱱᱟ, ᱚᱱᱠᱟᱜᱮ ᱛᱤᱨᱦᱚᱞ᱾ ᱛᱤᱨᱢᱤᱫ ᱟᱨ ᱛᱤᱨᱦᱚᱞ ᱫᱚ ᱵᱟᱝ ᱢᱤᱫᱼᱟ, ᱡᱩᱫᱟᱹ ᱡᱩᱫᱟᱹ ᱢᱮᱱᱮᱫ ᱠᱟᱱᱟ᱾ ᱛᱤᱨᱦᱚᱞ ᱫᱚ ᱡᱟᱦᱟᱸ ᱵᱟᱨ ᱛᱤ ᱛᱮᱵᱚᱱ ᱛᱤᱨᱦᱚᱞᱟ, ᱢᱟᱱᱮ ᱵᱚᱱ ᱛᱤᱨᱦᱚᱞᱟ, ᱟᱨ ᱛᱤᱨᱢᱤᱫ ᱫᱚ ᱦᱩᱭᱩᱜ ᱠᱟᱱᱟ ᱵᱟᱨᱭᱟ ᱠᱟᱹᱴᱩᱵ ᱛᱮᱵᱚᱱ ᱛᱤᱨᱢᱤᱫᱟ᱾ ᱱᱚᱜᱼᱚ ᱱᱚᱣᱟ ᱱᱚᱰᱮ ᱯᱷᱟᱨᱟᱠ ᱢᱮᱱᱟᱜᱼᱟ᱾ ᱚᱱᱠᱟᱜᱮ ᱱᱚᱰᱮ ᱟᱨ ᱢᱤᱫᱴᱟᱝ ᱪᱮᱫ ᱢᱮᱱᱟᱜᱼᱟ? ᱩᱥ, ᱩ ᱤᱥ, ᱩᱥ᱾ ᱩᱥ ᱟᱛᱮᱫ ᱪᱮᱫ ᱪᱮᱫ ᱟᱹᱲᱟᱹ ᱦᱩᱭᱩᱜᱼᱟ? ᱩᱥᱠᱟᱹᱣ ᱟᱨ ᱩᱥᱠᱩᱨ᱾ ᱛᱟᱦᱞᱮ ᱱᱚᱰᱮ ᱱᱚᱜᱼᱚ ᱱᱚᱣᱟ ᱩᱥ, ᱩ ᱩᱥ, ᱩᱥ, ᱱᱚᱜᱼᱚ ᱱᱚᱣᱟ ᱡᱟᱦᱟᱸ ᱢᱤᱫᱴᱟᱝ ᱟᱹᱲᱟᱹ ᱞᱮᱠᱟ ᱱᱚᱰᱮ ᱢᱤᱫᱴᱟᱝ ᱡᱚᱛᱚ ᱧᱟᱢᱚᱜ ᱠᱟᱱ ᱫᱚ, ᱚᱱᱟ ᱱᱚᱰᱮ ᱱᱚᱣᱟ ᱟᱹᱲᱟᱹ ᱨᱮᱭᱟᱜ ᱢᱟᱲᱟᱝ ᱨᱮᱜᱮ ᱱᱚᱰᱮ ᱞᱟᱜᱟᱛ ᱟᱠᱟᱱᱟ᱾ ᱱᱚᱜᱼᱚ ᱱᱚᱣᱟ ᱜᱮ ᱱᱚᱣᱟ ᱟᱜᱟᱛ ᱡᱚᱛᱚᱡ ᱨᱮᱭᱟᱜ ᱱᱚᱣᱟ ᱠᱟᱹᱢᱤ ᱠᱚᱫᱚ᱾ ᱛᱟᱦᱞᱮ ᱚᱠᱟ ᱠᱚᱴᱷᱮᱱ ᱞᱟᱜᱟᱛᱚᱜ ᱠᱟᱱᱟ, ᱱᱚᱣᱟ ᱫᱚᱯᱮ ᱵᱩᱡᱷᱟᱹᱣ ᱠᱮᱫ ᱜᱮᱭᱟ᱾ ᱟᱫᱚ ᱱᱚᱣᱟ ᱡᱟᱦᱟᱸ ᱪᱟᱨᱪᱟ ᱦᱩᱭᱱᱟ, ᱚᱱᱟ ᱠᱚᱫᱚ ᱧᱮᱞ ᱠᱮᱫᱟ ᱯᱮ, ᱵᱩᱡᱷᱟᱹᱣ ᱠᱮᱫᱟ ᱯᱮ᱾ ᱢᱟ ᱮᱱᱠᱷᱟᱱ ᱱᱚᱣᱟ ᱵᱷᱤᱰᱤᱭᱳ ᱫᱚ ᱛᱤᱦᱤᱧ ᱱᱚᱰᱮ ᱜᱮ ᱢᱩᱪᱟᱹᱫ ᱦᱩᱭᱩᱜ ᱠᱟᱱᱟ᱾ ᱛᱚ ᱢᱩᱪᱟᱹᱫ ᱢᱟᱲᱟᱝ ᱨᱮ ᱟᱯᱮᱭᱟᱜ ᱫᱤᱥ ᱦᱩᱫᱤᱥ ᱠᱟᱛᱷᱟ ᱠᱚ ᱠᱚᱢᱮᱱᱴ ᱵᱚᱠᱥ ᱨᱮ ᱠᱚᱢᱮᱱᱴ ᱯᱮ, ᱟᱨ ᱱᱚᱣᱟ ᱪᱮᱱᱮᱞ ᱨᱮᱭᱟᱜ ᱵᱷᱤᱰᱤᱭᱳ ᱠᱚ ᱫᱤᱱᱟᱹᱢ ᱜᱮ ᱧᱮᱞ ᱯᱮ᱾